ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱟᱭᱨᱚᱝᱯᱩᱨ ᱵᱞᱚᱠ ᱨᱮᱭᱟᱜ ᱢᱩᱲᱩᱫ ᱛᱟᱞᱢᱟ ᱮᱥᱮᱠᱟ ᱨᱟᱭᱨᱚᱝᱯᱩᱨ ᱨᱮ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱤᱨᱟᱹᱞ ᱜᱚᱴᱟᱝ ᱥᱚᱝᱜᱚᱴᱷᱚᱱ ᱠᱚ ᱢᱤᱫ ᱫᱩᱯᱲᱩᱵ ᱨᱮᱠᱚ ᱥᱮᱞᱮᱫ ᱞᱮᱱᱟ᱾ ᱫᱩᱯᱲᱩᱵ ᱨᱮᱭᱟᱜ ᱡᱚᱥ ᱫᱚ ᱛᱟᱦᱮᱸ ᱠᱟᱱᱟ ᱫᱟᱨᱟᱭ ᱠᱟᱱ 9 ᱟᱜᱚᱥᱴ ᱡᱮᱜᱮᱛ ᱢᱟᱦᱟ ᱚᱠᱟ ᱞᱮᱠᱟ ᱵᱷᱟᱵᱽᱛᱮ ᱢᱟᱱᱟᱣ ᱯᱟᱞᱟᱣ ᱦᱩᱭᱩᱜᱼᱟ᱾ ᱜᱟᱞᱢᱟᱨᱟᱣ ᱛᱟᱞᱟ ᱛᱮᱠᱚ ᱜᱚᱴᱟ ᱠᱮᱫᱟ ᱡᱮ ᱱᱤᱭᱟᱹ ᱫᱷᱟᱣᱟᱜ ᱡᱮᱜᱮᱛ ᱟᱹᱫᱤᱵᱟᱹᱥᱤ ᱢᱟᱦᱟ ᱫᱚ ᱟᱹᱰᱤ ᱡᱟᱸᱠ ᱡᱚᱢᱚᱠ ᱛᱟᱞᱟᱛᱮ ᱢᱟᱱᱟᱣ ᱯᱟᱞᱟᱣ ᱦᱩᱭᱩᱜᱼᱟ᱾ ᱥᱟᱶᱛᱮ ᱫᱳᱢᱮᱞ ᱫᱳᱢᱮᱞ ᱦᱚᱲ ᱢᱤᱪᱷᱤᱞ ᱛᱟᱞᱟᱛᱮ ᱥᱟᱵ ᱠᱟᱞᱮᱠᱴᱚᱨ ᱴᱷᱮᱱ ᱫᱟᱹᱵᱤ ᱥᱟᱠᱟᱢ ᱠᱚ ᱥᱟᱢᱟᱝᱟ᱾ ᱚᱱᱟ ᱜᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱮᱥᱮᱠᱟ ᱯᱟᱨᱥᱮᱛ ᱢᱚᱱᱳᱨᱚᱧᱡᱚᱱ ᱢᱩᱨᱢᱩ, ᱥᱩᱛᱨᱮᱛ ᱡᱤᱛᱮᱱ ᱦᱟᱸᱥᱫᱟ, ᱥᱟᱶᱛᱟ ᱢᱟᱰᱣᱟ ᱠᱷᱚᱱ ᱥᱩᱨᱡᱚ ᱦᱮᱢᱵᱨᱚᱢ, ᱥᱩᱱᱫᱚᱨ ᱢᱳᱦᱚᱱ ᱦᱮᱢᱵᱨᱚᱢ ᱟᱨ ᱵᱤᱡᱮᱛᱚᱞᱟ ᱵᱨᱟᱧᱪ ᱮᱥᱮᱠᱟ ᱠᱷᱚᱱ ᱯᱟᱨᱥᱮᱛ ᱞᱚᱠᱠᱷᱚᱱ ᱠᱤᱥᱠᱩ, ᱠᱟᱫᱣᱟᱱᱤ ᱵᱨᱟᱧᱪ ᱮᱥᱮᱠᱟ, ᱡᱟᱢᱫᱟ ᱵᱨᱟᱧᱪ ᱮᱥᱮᱠᱟ, ᱚᱱᱟ ᱥᱟᱶᱛᱮ ᱦᱳ ᱥᱚᱢᱟᱡᱽ, ᱢᱮᱴᱠᱟ ᱵᱤᱨᱟᱹᱣᱞᱤ ᱮᱢᱟᱱ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛ ᱢᱩᱨᱢᱩᱭ ᱵᱷᱮᱡᱟᱣ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ ᱳᱰᱤᱥᱟ ᱟᱥᱮᱠᱟ ᱥᱳᱥᱤᱭᱟᱞ ᱥᱮᱠᱨᱮᱴᱟᱨᱤ ᱟᱨ ᱵᱟᱝ ᱥᱟᱶᱛᱟ ᱢᱟᱰᱣᱟ ᱥᱩᱛᱨᱮᱛ᱾ ᱛᱮᱦᱮᱧ ᱟᱞᱮ ᱱᱚᱣᱟ ᱠᱷᱟᱹᱛᱤᱨ ᱞᱮ ᱫᱩᱲᱩᱵ ᱢᱤᱫ ᱞᱮᱱ ᱫᱚ, ᱱᱚᱣᱟ ᱟᱥᱮᱠᱟ ᱵᱟᱹᱠᱷᱩᱞ ᱨᱮ ᱢᱩᱰᱟᱹ ᱨᱤᱱ ᱢᱩᱲᱩᱛᱤᱭᱟᱹ ᱠᱚ, ᱟᱹᱜᱩᱣᱟᱹᱱᱫᱟᱨ ᱠᱚ, ᱞᱟᱲᱠᱟ ᱥᱟᱶᱛᱟ ᱨᱤᱱ ᱟᱹᱜᱩᱣᱟᱹᱱᱫᱟᱨ ᱠᱚ ᱟᱨ ᱢᱟᱦᱞᱮ ᱥᱟᱶᱛᱟ ᱨᱤᱱ ᱟᱹᱜᱩᱣᱟᱹᱱᱫᱟᱨ ᱠᱚ, ᱱᱚᱣᱟ ᱠᱷᱟᱹᱛᱤᱨ ᱞᱮ ᱫᱩᱲᱩᱵ ᱞᱮᱱᱟ ᱡᱮ ᱪᱟᱞᱟᱣᱮᱱ 25 ᱡᱩᱱ ᱨᱮ ᱡᱟᱦᱟᱸ ᱢᱚᱱᱛᱚᱵᱵᱚ ᱟᱨ ᱵᱟᱝᱠᱷᱟᱱ ᱡᱟᱦᱟᱸ ᱴᱤᱯᱯᱚᱬᱤ ᱟᱨ ᱵᱟᱝᱠᱷᱟᱱ ᱡᱟᱦᱟᱸ ᱠᱟᱛᱷᱟ ᱠᱤᱱ ᱨᱚᱲ ᱞᱮᱫ ᱫᱚ ᱯᱨᱮᱥ ᱢᱤᱴ ᱨᱮ ᱥᱟᱞᱠᱷᱟᱱ ᱢᱩᱨᱢᱩ ᱥᱟᱶᱛᱮ ᱢᱟᱦᱟᱢᱟᱱ ᱨᱟᱡᱽᱠᱤᱥᱳᱨ ᱫᱟᱥ, ᱡᱮ ᱵᱟᱝᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱥᱚᱝᱵᱤᱫᱷᱟᱱ ᱠᱷᱚᱱ ᱟᱨ ᱵᱟᱝᱠᱷᱟᱱ ᱱᱚᱣᱟ ᱡᱟᱹᱛᱤ ᱥᱟᱶᱛᱟ ᱠᱷᱚᱱ ᱜᱮ ᱚᱪᱚᱜ ᱨᱮᱱᱟᱝ ᱢᱮᱱᱟᱜᱼᱟ᱾ ᱵᱚᱸᱜᱟ ᱵᱩᱨᱩ ᱥᱮᱨᱣᱟ ᱠᱚ ᱟᱸᱫᱷᱟ ᱯᱟᱹᱛᱭᱟᱹᱣ ᱨᱮ ᱢᱮᱱᱟᱜ ᱟᱠᱟᱫ ᱠᱚᱣᱟ, ᱱᱚᱣᱟ ᱠᱷᱚᱱ ᱫᱚ ᱚᱪᱚᱜ ᱨᱮᱱᱟᱝ ᱢᱮᱱᱟᱜᱼᱟ᱾ ᱱᱚᱣᱟ ᱠᱚ ᱤᱫᱤ ᱠᱟᱛᱮ ᱦᱚᱸ ᱚᱞ ᱵᱮᱞ ᱠᱤᱱ ᱵᱷᱮᱡᱟ ᱟᱫᱮ ᱛᱟᱦᱮᱸᱫ ᱳᱰᱤᱥᱟ ᱯᱚᱱᱚᱛ ᱨᱤᱱᱤᱡ ᱢᱩᱲᱩᱛᱤᱭᱟᱹ ᱟᱨ ᱵᱟᱝᱠᱷᱟᱱ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱜᱚᱢᱠᱮ ᱛᱤᱠᱤᱱ᱾ ᱛᱚ ᱚᱱᱟ ᱤᱫᱤ ᱠᱟᱛᱮ ᱜᱮ ᱟᱥᱮᱠᱟ ᱟᱨ ᱵᱟᱝᱠᱷᱟᱱ ᱢᱩᱱᱰᱟᱹ ᱥᱟᱶᱛᱟ ᱨᱤᱱ ᱟᱨ ᱵᱟᱝ ᱞᱟᱲᱠᱟ ᱥᱟᱶᱛᱟ ᱨᱤᱱ ᱡᱚᱛᱚ ᱜᱮ ᱛᱮᱦᱮᱧ ᱟᱹᱰᱤ ᱫᱩᱠ ᱞᱮ ᱥᱚᱫᱚᱨ ᱟᱠᱟᱫᱼᱟ᱾ ᱠᱟᱨᱚᱱ ᱛᱮᱦᱮᱧ ᱱᱚᱣᱟ ᱟᱹᱫᱤᱵᱟᱹᱥᱤ ᱥᱟᱶᱛᱟ ᱨᱮᱱᱟᱝ ᱞᱟᱭᱼᱞᱟᱠᱪᱟᱨ ᱥᱮᱵᱟ ᱥᱮᱨᱣᱟ ᱫᱚ ᱱᱤᱛᱟᱜ ᱫᱚ ᱵᱟᱝ ᱠᱟᱱᱟ᱾ ᱵᱷᱟᱨᱚᱛ ᱫᱤᱥᱚᱢ ᱡᱟᱦᱟᱸ ᱡᱚᱦᱚᱜ ᱠᱷᱚᱱ ᱵᱟᱭ ᱥᱣᱟᱫᱷᱤᱱ ᱟᱠᱟᱱᱟ ᱛᱟᱦᱮᱸᱫ, ᱚᱱᱟ ᱢᱟᱲᱟᱝ ᱠᱷᱚᱱᱟᱜ ᱠᱟᱱᱟ᱾ ᱱᱚᱣᱟ ᱵᱷᱟᱨᱚᱛ ᱫᱤᱥᱚᱢ ᱨᱮ ᱡᱟᱦᱟᱸ ᱡᱚᱦᱚᱜ ᱠᱷᱚᱱ ᱱᱩᱠᱩ ᱫᱤᱠᱩ ᱥᱟᱶᱛᱟ ᱵᱟᱠᱚ ᱦᱮᱡ ᱞᱮᱱᱟ, ᱚᱱᱟ ᱢᱟᱲᱟᱝ ᱡᱚᱠᱷᱟᱜ ᱠᱟᱱᱟ᱾ ᱤᱛᱤᱦᱟᱥ ᱧᱮᱞ ᱞᱮᱠᱷᱟᱱ ᱫᱚ ᱵᱟᱲᱟᱭᱚᱜᱼᱟ, 14 ᱟᱨᱚᱵ ᱥᱮᱨᱢᱟ ᱢᱟᱲᱟᱝ ᱠᱷᱚᱱᱟᱜ ᱟᱹᱫᱤᱵᱟᱹᱥᱤ ᱵᱚᱥᱠᱚᱫ ᱠᱟᱛᱮ ᱢᱮᱱᱟᱜ ᱟᱠᱟᱫ ᱠᱚᱣᱟ, ᱩᱱ ᱡᱚᱦᱚᱜ ᱠᱷᱚᱱᱟᱜ ᱱᱚᱣᱟ ᱨᱤᱛᱤ ᱨᱮᱣᱟᱡᱽ ᱢᱮᱱᱟᱜ ᱟᱠᱟᱫᱟ᱾ ᱛᱚ ᱩᱱᱟᱹᱜ ᱢᱟᱨᱮᱭᱟᱜ ᱨᱤᱛᱤ ᱨᱮᱣᱟᱡᱽ ᱟᱨ ᱵᱟᱝᱠᱷᱟᱱ ᱥᱮᱵᱟ ᱥᱮᱨᱣᱟ ᱛᱮᱦᱮᱧ ᱥᱟᱞᱠᱷᱟᱱ ᱢᱩᱨᱢᱩ ᱟᱨ ᱨᱟᱡᱩ ᱫᱟᱥᱟᱜ ᱢᱮᱫ ᱛᱮᱜᱮ ᱠᱷᱟᱨᱟᱯ ᱮᱱᱟ᱾ ᱛᱚ ᱩᱱᱠᱤᱱ ᱫᱚ ᱱᱚᱣᱟᱧ ᱱᱮᱦᱚᱨᱮᱫ ᱠᱤᱱᱟ, ᱚᱯᱷᱤᱥ ᱯᱟᱦᱴᱟ ᱠᱷᱚᱱ ᱱᱚᱣᱟ ᱜᱮᱞᱮ ᱱᱮᱦᱚᱨᱮᱫ ᱠᱤᱱᱟ, ᱟᱹᱵᱤᱱ ᱨᱟᱡᱽᱱᱤᱛᱤ ᱢᱮᱫ ᱛᱮ ᱡᱟᱹᱛᱤ ᱥᱟᱶᱛᱟ ᱫᱚ ᱟᱞᱚᱵᱤᱱ ᱧᱮᱞᱟ ᱜᱚᱢᱠᱮ, ᱥᱟᱶᱛᱟ ᱢᱮᱫ ᱛᱮ ᱧᱮᱞ ᱵᱤᱱ ᱢᱟ ᱱᱟᱦᱟᱜ ᱱᱟᱯᱟᱭᱚᱜ ᱜᱮᱭᱟ᱾ ᱟᱹᱵᱤᱱ ᱡᱩᱫᱤ ᱨᱟᱡᱽᱱᱤᱛᱤ ᱵᱟᱹᱵᱤᱱ ᱜᱟᱱᱮᱜᱼᱟ, ᱮᱱᱠᱷᱟᱱ ᱱᱚᱣᱟ ᱨᱟᱡᱽᱱᱤᱛᱤ ᱛᱟᱞᱟᱨᱮ ᱟᱹᱵᱤᱱ ᱥᱟᱶᱛᱟ ᱵᱤᱱ ᱠᱷᱟᱹᱲᱮᱜᱼᱟ ᱪᱮᱫ ᱞᱟᱹᱜᱤᱫ? ᱡᱩᱫᱤ ᱨᱟᱡᱽᱱᱤᱛᱤ ᱵᱟᱹᱵᱤᱱ ᱜᱟᱱᱮᱜᱼᱟ, ᱨᱟᱡᱽᱱᱤᱛᱤ ᱵᱟᱹᱜᱤ ᱵᱤᱱ᱾ ᱤᱠᱷᱟᱹᱱ ᱨᱟᱡᱽᱱᱤᱛᱤ ᱨᱮ ᱥᱟᱶᱛᱟ ᱫᱚ ᱞᱮᱴᱚ ᱨᱮᱱᱟᱜ ᱫᱚ ᱟᱞᱚᱵᱤᱱ ᱨᱤᱠᱟᱹᱭᱟ᱾ ᱟᱨ ᱵᱟᱠᱷᱟᱱ ᱛᱮᱦᱮᱧ ᱵᱟᱝᱠᱷᱟᱱ ᱜᱟᱯᱟ ᱡᱩᱫᱤ ᱱᱚᱣᱟ ᱥᱟᱶᱛᱟ ᱨᱤᱱ ᱦᱚᱲ, ᱟᱹᱫᱤᱵᱟᱹᱥᱤ ᱥᱚᱢᱟᱡᱽ ᱨᱤᱱ ᱦᱚᱲ ᱡᱩᱫᱤ ᱠᱚ ᱨᱟᱸᱜᱟᱣ ᱟᱠᱟᱱᱟ, ᱮᱱᱠᱷᱟᱱ ᱦᱩᱭᱛᱚ ᱱᱚᱣᱟ ᱥᱟᱶᱛᱟ ᱛᱟᱞᱟᱨᱮ ᱟᱹᱵᱤᱱ ᱠᱚ ᱞᱮᱴᱚ ᱵᱤᱱᱟ, ᱡᱟᱦᱟᱸ ᱞᱮᱠᱟ ᱟᱹᱵᱤᱱ ᱨᱟᱡᱽᱱᱤᱛᱤ ᱨᱮ ᱥᱟᱶᱛᱟ ᱵᱤᱱ ᱞᱮᱴᱚᱭᱮᱜᱼᱟ᱾ ᱛᱚ ᱱᱚᱣᱟ ᱫᱩᱠ ᱵᱩᱡᱷᱟᱹᱜ ᱠᱟᱱᱟ᱾ ᱤᱠᱷᱟᱹᱱ ᱟᱹᱫᱤᱵᱟᱹᱥᱤ ᱠᱚᱣᱟᱜ ᱥᱟᱱᱛᱟᱲ ᱥᱟᱶᱛᱟ ᱨᱮᱱᱟᱝ ᱞᱟᱭ ᱞᱟᱠᱪᱟᱨ ᱥᱮᱵᱟ ᱥᱮᱨᱣᱟ ᱫᱚ ᱚᱱᱫᱷᱚᱵᱤᱥᱣᱟᱥ ᱠᱟᱱᱟ ᱢᱮᱱᱛᱮ ᱥᱟᱞᱠᱷᱟᱱ ᱢᱩᱨᱢᱩᱭ ᱢᱮᱱᱮᱜᱼᱟ᱾ ᱚᱱᱫᱷᱚᱵᱤᱥᱣᱟᱥ ᱫᱚ ᱵᱟᱝ ᱠᱟᱱᱟ ᱜᱚᱢᱠᱮ, ᱚᱱᱟ ᱟᱹᱫᱤᱵᱟᱹᱥᱤ ᱠᱚᱣᱟᱜ ᱡᱟᱦᱟᱸ ᱵᱤᱥᱣᱟᱥ, ᱟᱢ ᱚᱱᱟᱢ ᱚᱱᱫᱷᱚᱭᱮᱜᱼᱟ, ᱟᱢ ᱚᱱᱟᱢ ᱚᱱᱫᱷᱚᱭᱮᱜᱼᱟ᱾ ᱚᱱᱟ ᱵᱤᱥᱣᱟᱥ, ᱟᱹᱫᱤᱵᱟᱹᱥᱤ ᱠᱚᱣᱟᱜ ᱫᱷᱚᱨᱚᱢ ᱨᱮᱱᱟᱝ ᱵᱤᱥᱣᱟᱥ ᱟᱢ ᱚᱱᱫᱷᱚ ᱠᱟᱛᱮ ᱟᱢ ᱵᱮᱨᱮᱞ ᱫᱟᱜ ᱵᱚᱸᱜᱟ ᱟᱨ ᱟᱢᱟᱜ ᱯᱷᱳᱴᱳ᱾ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱡᱤᱛᱮᱱ ᱦᱟᱸᱥᱫᱟ᱾ ᱟᱥᱮᱠᱟ ᱟᱹᱫᱤᱵᱟᱹᱥᱤ ᱥᱟᱶᱛᱟ ᱞᱟᱠᱪᱟᱨ ᱥᱮᱢᱞᱮᱫ, ᱩᱲᱤᱥᱥᱟ ᱯᱚᱱᱚᱛ ᱢᱩᱬᱩᱫ ᱵᱟᱠᱷᱩᱞ, ᱨᱟᱭᱨᱚᱝᱯᱩᱨ ᱨᱤᱱ ᱢᱟᱹᱱ ᱥᱩᱛᱨᱮᱛ᱾ ᱟᱫᱚ ᱛᱮᱦᱮᱧ ᱟᱹᱫᱤᱵᱟᱹᱥᱤ ᱜᱟᱶᱛᱟ ᱠᱚ ᱛᱟᱦᱮᱱ ᱛᱮᱦᱮᱧ ᱞᱮ ᱡᱟᱣᱨᱟ ᱟᱠᱟᱱᱟ᱾ ᱢᱤᱫᱴᱤᱡ ᱜᱮ ᱠᱟᱛᱷᱟ ᱛᱟᱦᱮᱸ ᱠᱟᱱᱟ ᱡᱮ ᱪᱟᱞᱟᱣᱮᱱ 25 ᱛᱟᱹᱨᱤᱠᱷ ᱦᱤᱞᱳᱜ ᱵᱟᱨᱭᱟ ᱢᱟᱹᱱᱢᱤ ᱡᱟᱦᱟᱸ ᱪᱮ ᱟᱵᱚ ᱥᱟᱶᱛᱟ ᱨᱤᱱᱤᱡ ᱢᱤᱫᱴᱤᱡ ᱫᱚ ᱢᱮᱱᱟᱜ ᱟᱠᱟᱫᱮᱭᱟ ᱟᱨ ᱢᱤᱫᱴᱤᱡ ᱥᱟᱶᱛᱟ ᱵᱟᱦᱨᱮ ᱨᱤᱱᱤᱡ ᱧᱩᱛᱩᱢ ᱞᱮᱠᱟᱛᱮ ᱥᱟᱞᱠᱷᱟᱱ ᱢᱩᱨᱢᱩ ᱟᱨ ᱢᱤᱫᱴᱤᱡ ᱫᱚ ᱨᱟᱡᱽᱠᱤᱥᱳᱨ ᱫᱟᱥ᱾ ᱱᱩᱠᱤᱱ ᱵᱟᱨᱭᱟ ᱢᱟᱹᱱᱢᱤ 25 ᱛᱟᱹᱨᱤᱠᱷ ᱦᱤᱞᱳᱜ ᱵᱟᱨᱤᱯᱟᱫᱟ ᱨᱮ ᱢᱤᱫᱴᱤᱡ ᱯᱨᱮᱥ ᱢᱤᱴ ᱦᱚᱦᱚ ᱠᱟᱛᱮᱫ ᱟᱵᱚ ᱟᱹᱫᱤᱵᱟᱹᱥᱤ ᱠᱚᱣᱟᱜ ᱡᱟᱦᱟᱸ ᱟᱹᱨᱤᱪᱟᱹᱞᱤ ᱢᱮᱱᱟᱜ ᱟᱠᱟᱫ, ᱟᱵᱚᱣᱟᱜ ᱫᱷᱚᱨᱚᱢ ᱨᱮ ᱯᱟᱹᱛᱭᱟᱹᱣ ᱢᱮᱱᱟᱜ ᱟᱠᱟᱫ, ᱥᱟᱨᱱᱟ ᱫᱷᱚᱨᱚᱢ ᱨᱮ ᱡᱟᱦᱟᱸ ᱵᱚᱸᱜᱟ ᱵᱩᱨᱩ ᱢᱮᱱᱟᱜ ᱟᱠᱟᱫ, ᱱᱚᱣᱟ ᱞᱮᱠᱟᱛᱮ ᱱᱩᱠᱤᱱ ᱢᱤᱫᱴᱤᱡ ᱠᱟᱛᱷᱟ ᱠᱤᱱ ᱞᱟᱹᱭ ᱟᱠᱟᱫᱼᱟ ᱡᱮ ᱱᱤᱛᱚᱜᱟᱜ ᱥᱚᱢᱟᱡᱽ ᱨᱮ ᱡᱟᱦᱟᱸ ᱟᱹᱛᱩ ᱫᱤᱥᱚᱢ ᱨᱮ ᱢᱟᱹᱡᱷᱤ ᱯᱟᱨᱜᱟᱱᱟ ᱠᱚ ᱪᱮ ᱱᱟᱭᱠᱮ ᱵᱟᱵᱟ ᱠᱚ ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱡᱟᱦᱟᱸ ᱠᱟᱹᱢᱤ ᱦᱚᱨᱟ ᱠᱚ ᱪᱟᱹᱞᱩ ᱟᱠᱟᱫᱼᱟ, ᱱᱚᱣᱟ ᱫᱚ ᱟᱹᱰᱤ ᱵᱟᱹᱲᱤᱡ ᱠᱚ ᱠᱟᱹᱢᱤ ᱠᱟᱱᱟ᱾ ᱟᱨ ᱱᱩᱠᱩ ᱟᱵᱚᱣᱟᱜ ᱥᱟᱶᱛᱟ ᱨᱮ ᱵᱟᱹᱲᱤᱡ ᱠᱚ ᱠᱟᱹᱢᱤ ᱠᱟᱱ ᱠᱷᱟᱹᱛᱤᱨ ᱛᱮ ᱥᱟᱞᱠᱷᱟᱱ ᱢᱩᱨᱢᱩ ᱫᱚ ᱢᱮᱱ ᱦᱚᱪᱚᱭᱮᱫᱼᱟᱭ, ᱛᱮᱦᱮᱧ ᱫᱟᱜ ᱵᱚᱱ ᱵᱚᱸᱜᱟᱭᱟ, ᱛᱮᱦᱮᱧ ᱛᱩᱯᱩᱱᱟ ᱜᱷᱟᱴ ᱨᱮ ᱵᱟᱝ ᱛᱩᱯᱩ ᱠᱟᱛᱮᱫ ᱟᱵᱚ ᱜᱟᱹᱰᱭᱟᱹ ᱨᱮ, ᱰᱚᱵᱷᱟᱜ ᱨᱮ, ᱵᱷᱟᱸᱰᱟᱱ ᱵᱚᱱ ᱩᱢᱩᱜᱼᱟ᱾ ᱱᱚᱜᱼᱚ ᱱᱚᱝᱠᱟᱱᱟᱜ ᱛᱤᱱᱟᱹᱜ ᱜᱟᱱ ᱱᱤᱛᱚᱜ ᱠᱟᱛᱷᱟ, ᱦᱟᱺᱰᱤ ᱵᱟᱵᱚᱱ ᱪᱚᱰᱚᱨᱟ, ᱱᱚᱜᱼᱚ ᱱᱚᱣᱟ ᱞᱮᱠᱟᱱᱟᱜ ᱠᱟᱛᱷᱟ ᱠᱚ ᱥᱟᱞᱠᱷᱟᱱ ᱢᱩᱨᱢᱩ ᱢᱮᱱ ᱟᱠᱟᱫᱼᱟᱭ᱾ ᱟᱨ ᱚᱱᱟ ᱵᱚᱫᱚᱞ ᱛᱮᱦᱮᱧ ᱫᱟᱜ ᱵᱚᱱ ᱪᱚᱰᱚᱨᱟ, ᱫᱟᱜ ᱵᱚᱱ ᱵᱚᱸᱜᱟᱭᱟ, ᱱᱚᱣᱟ ᱞᱮᱠᱟᱱᱟᱜ ᱢᱤᱫᱴᱤᱡ ᱠᱟᱛᱷᱟᱭ ᱢᱮᱱ ᱟᱠᱟᱫᱼᱟ᱾ ᱢᱮᱱᱠᱷᱟᱱ ᱟᱥᱮᱠᱟ ᱡᱟᱦᱟᱸ ᱜᱟᱶᱛᱟᱭ ᱪᱟᱹᱞᱩ ᱟᱠᱟᱫᱼᱟ, ᱥᱮᱫᱟᱭ ᱠᱷᱚᱱ ᱡᱟᱦᱟᱸ ᱦᱟᱯᱲᱟᱢ ᱠᱷᱚᱱ ᱟᱵᱚ ᱵᱚᱸᱜᱟ ᱵᱩᱨᱩ ᱞᱮᱠᱟᱛᱮ ᱡᱟᱦᱟᱸ ᱞᱮᱠ ᱵᱷᱟᱜᱽ ᱢᱮᱱᱟᱜ ᱟᱠᱟᱫ, ᱵᱚᱸᱜᱟ ᱵᱩᱨᱩ ᱨᱮ ᱡᱟᱦᱟᱸ ᱥᱟᱢᱟᱱ ᱞᱟᱹᱠᱛᱤᱜ ᱠᱟᱱ, ᱱᱚᱣᱟ ᱞᱮᱠᱟᱛᱮ ᱟᱡᱟᱜ ᱥᱚᱝᱥᱛᱷᱟᱭ ᱪᱟᱹᱞᱩ ᱟᱠᱟᱫᱼᱟ᱾ ᱟᱨ ᱱᱚᱣᱟ ᱡᱤᱱᱤᱥ ᱠᱚᱜᱮ ᱡᱟᱦᱟᱸ ᱟᱫᱚᱜ ᱠᱟᱱ, ᱱᱚᱣᱟ ᱞᱮᱠᱟᱱᱟᱜ ᱠᱟᱹᱢᱤ ᱦᱚᱨᱟ ᱵᱟᱧᱪᱟᱣ ᱪᱮᱫ ᱞᱮᱠᱟᱨᱮ, ᱱᱚᱣᱟ ᱠᱷᱟᱹᱛᱤᱨ ᱜᱩᱨᱩ ᱜᱚᱢᱠᱮ ᱟᱥᱮᱠᱟ ᱞᱮᱠᱟᱱ ᱜᱟᱶᱛᱟ ᱵᱮᱨᱮᱫ ᱠᱟᱛᱮᱫ ᱱᱚᱣᱟ ᱠᱟᱹᱢᱤ ᱨᱮ ᱱᱤᱛᱚᱜ ᱠᱩᱨᱩᱢᱩᱴᱩ ᱢᱮᱱᱟᱜ ᱟᱠᱟᱫᱮᱭᱟ᱾ ᱢᱮᱱᱠᱷᱟᱱ ᱱᱩᱠᱤᱱ ᱵᱟᱨᱭᱟ ᱢᱟᱹᱱᱢᱤ, ᱱᱩᱠᱤᱱ ᱟᱵᱚ ᱥᱟᱶᱛᱟ ᱨᱮᱭᱟᱜ ᱡᱟᱦᱟᱸ ᱥᱟᱭ ᱥᱟᱭ ᱪᱮ ᱞᱟᱠᱷ ᱞᱟᱠᱷ ᱥᱮᱨᱢᱟ ᱢᱟᱲᱟᱝ ᱠᱷᱚᱱ ᱡᱟᱦᱟᱸ ᱟᱵᱚᱣᱟᱜ ᱟᱹᱨᱤᱪᱟᱹᱞᱤ ᱵᱚᱫᱚᱞ ᱥᱟᱱᱟ ᱟᱠᱟᱫ ᱠᱤᱱᱟ ᱱᱩᱠᱤᱱ, ᱟᱨ ᱱᱩᱠᱤᱱ ᱜᱮ ᱱᱤᱛᱚᱜ ᱵᱚᱱ ᱩᱨᱩᱢ ᱠᱤᱱ ᱢᱟ᱾ ᱱᱩᱠᱤᱱ ᱫᱚ ᱟᱵᱚᱨᱮᱱ ᱵᱟᱹᱭᱨᱤ ᱠᱟᱱᱟ ᱵᱤᱱ ᱢᱮᱱᱛᱮ ᱵᱚᱱ ᱵᱷᱟᱹᱵᱤ ᱢᱟ᱾ ᱟᱨ ᱱᱩᱠᱤᱱ ᱡᱟᱦᱟᱸ ᱨᱮᱵᱚᱱ ᱧᱟᱢ ᱠᱤᱱᱟ, ᱱᱩᱠᱤᱱ ᱵᱚᱱ ᱢᱮᱛᱟ ᱠᱤᱱᱟ, ᱟᱹᱵᱤᱱ ᱱᱚᱣᱟ ᱮᱨᱤᱭᱟ ᱨᱮ ᱵᱟᱵᱤᱱ ᱛᱟᱦᱮᱱᱟ, ᱟᱞᱮᱭᱟᱜ ᱠᱟᱛᱷᱟ ᱡᱩᱫᱤ ᱱᱚᱝᱠᱟ ᱟᱞᱮ ᱵᱤᱨᱳᱫᱷ ᱛᱮᱵᱤᱱ ᱢᱮᱱᱟ, ᱮᱱᱠᱷᱟᱱ ᱟᱞᱮ ᱮᱨᱤᱭᱟ ᱨᱮ ᱵᱟᱞᱮ ᱞᱮᱵᱮᱫ ᱦᱚᱪᱚ ᱟᱵᱤᱱᱟ, ᱟᱞᱮ ᱡᱟᱸᱜᱟ ᱜᱮ ᱵᱟᱞᱮ ᱫᱚᱦᱚ ᱦᱚᱪᱚ ᱟᱵᱤᱱᱟ᱾ ᱟᱫᱚ ᱜᱟᱶᱛᱟ ᱟᱥᱮᱠᱟ ᱯᱟᱦᱴᱟ ᱥᱮᱫ ᱠᱷᱚᱱ ᱟᱹᱞᱤᱧ ᱱᱚᱣᱟ ᱜᱮᱞᱤᱧ ᱨᱤᱠᱳᱭᱮᱥᱴ ᱞᱤᱧ ᱫᱚᱦᱚᱭᱟ ᱥᱟᱱᱟᱢ ᱟᱹᱫᱤᱵᱟᱹᱥᱤ ᱠᱚᱴᱷᱮᱱ, ᱡᱟᱦᱟᱸᱭ ᱠᱟᱱ ᱜᱮ ᱛᱮᱦᱮᱧ, ᱡᱟᱦᱟᱸᱭ ᱜᱮ ᱱᱮᱛᱟᱭ ᱵᱮᱱᱟᱣ ᱠᱟᱱ, ᱡᱟᱦᱟᱸ ᱯᱟᱨᱴᱤ ᱠᱷᱚᱱ ᱜᱮ ᱵᱮᱱᱟᱣ ᱠᱟᱭ, ᱡᱩᱫᱤ ᱟᱵᱚ ᱟᱹᱫᱤᱵᱟᱹᱥᱤ ᱠᱚᱣᱟᱜ ᱥᱚᱢᱟᱡᱽ ᱵᱟᱧᱪᱟᱣ ᱞᱟᱹᱜᱤᱫ ᱠᱟᱹᱢᱤ ᱵᱟᱭ ᱢᱮᱱᱟ, ᱪᱮ ᱥᱚᱢᱟᱡᱽ ᱫᱷᱚᱨᱚᱢ ᱵᱟᱧᱪᱟᱣ ᱞᱟᱹᱜᱤᱫ ᱠᱟᱛᱷᱟ ᱵᱟᱭ ᱨᱟᱠᱟᱵᱟ, ᱩᱱᱤ ᱫᱚ ᱟᱵᱚ ᱵᱟᱹᱭᱨᱤ ᱢᱮᱱᱛᱮ ᱵᱚᱱ ᱵᱷᱟᱹᱵᱤᱭᱟ᱾ ᱟᱨ ᱵᱟᱹᱭᱨᱤ ᱫᱚ ᱛᱤᱥ ᱨᱮᱦᱚᱸ ᱟᱵᱚ ᱟᱹᱛᱩ ᱪᱮ ᱟᱵᱚ ᱴᱚᱞᱟ ᱨᱮ ᱪᱮ ᱚᱠᱟ ᱨᱮᱦᱚᱸ ᱵᱟᱵᱚᱱ ᱵᱚᱞᱚ ᱦᱚᱪᱚᱣᱟᱭᱟ᱾ ᱱᱚᱣᱟ ᱛᱮᱦᱮᱧ ᱠᱩᱨᱩᱢᱩᱴᱩ ᱦᱩᱭ ᱟᱵᱚᱱᱟ᱾ ᱟᱨ ᱛᱮᱦᱮᱧ ᱟᱹᱞᱤᱧ ᱜᱟᱶᱛᱟ ᱯᱟᱦᱴᱟ ᱠᱷᱚᱱ ᱞᱤᱧ ᱨᱤᱠᱳᱭᱮᱥᱴ ᱞᱤᱧ ᱫᱚᱦᱚᱭᱮᱫᱼᱟ ᱫᱚᱦᱲᱟ ᱛᱮ ᱥᱟᱱᱟᱢ ᱠᱚᱴᱷᱮᱱ, ᱡᱮ ᱱᱩᱠᱤᱱ ᱵᱟᱹᱭᱨᱤ ᱵᱚᱱ ᱴᱷᱤᱠᱟᱹ ᱠᱤᱱ ᱢᱟ᱾ ᱟᱨ ᱱᱩᱠᱤᱱ ᱡᱟᱦᱟᱸ ᱦᱚᱨ ᱠᱤᱱ ᱟᱹᱭᱩᱨ ᱟᱠᱟᱫᱼᱟ, ᱱᱚᱰᱮ ᱫᱚ ᱟᱹᱠᱤᱱ ᱮᱠᱞᱟ ᱠᱤᱱ ᱪᱟᱞᱟᱣ ᱦᱚᱪᱚᱣᱟᱱ᱾ ᱩᱱᱤ ᱯᱟᱹᱪᱷᱞᱟᱹ ᱨᱮ ᱢᱤᱫ ᱦᱚᱲ ᱦᱚᱸ ᱟᱞᱚᱵᱚᱱ ᱛᱟᱦᱮᱱ ᱢᱟ, ᱚᱠᱟ ᱟᱹᱛᱩ ᱦᱚᱸ ᱟᱞᱚᱵᱚᱱ ᱯᱟᱸᱡᱟ ᱠᱚᱢᱟ᱾ ᱛᱮᱦᱮᱧ ᱱᱩᱠᱤᱱ ᱱᱚᱣᱟ ᱵᱷᱟᱨᱚᱛ ᱫᱤᱥᱚᱢ ᱨᱮ ᱡᱟᱦᱟᱸ ᱨᱮᱠᱤᱱ ᱪᱟᱞᱟᱜᱼᱟ, ᱱᱩᱠᱤᱱ ᱵᱚᱱ ᱞᱟᱜᱟ ᱠᱤᱱᱟ᱾ ᱛᱮᱦᱮᱧ ᱵᱷᱟᱨᱚᱛ ᱠᱷᱚᱱ ᱞᱟᱜᱟ ᱠᱟᱛᱮ ᱵᱟᱦᱨᱮ ᱵᱚᱱ ᱵᱷᱮᱡᱟ ᱜᱤᱰᱤ ᱠᱟᱠᱤᱱᱟ᱾ ᱛᱮᱦᱮᱧ ᱥᱟᱞᱠᱷᱟᱱ ᱢᱩᱨᱢᱩᱧ ᱢᱮᱱ ᱫᱚᱦᱚᱭ ᱠᱟᱱᱟ, ᱛᱮᱦᱮᱧ ᱡᱩᱫᱤ ᱱᱚᱝᱠᱟ ᱜᱮ ᱟᱵᱚᱣᱟᱜ ᱟᱹᱨᱤᱪᱟᱹᱞᱤ ᱨᱟᱹᱯᱩᱫ ᱞᱟᱹᱜᱤᱫ ᱮ ᱠᱳᱥᱤᱥᱟ, ᱮᱱᱠᱷᱟᱱ ᱫᱚ ᱟᱡ ᱡᱩᱫᱤ ᱵᱟᱭ ᱠᱩᱥᱤᱭᱟᱜ ᱠᱟᱱᱟ ᱟᱵᱚ ᱥᱟᱶᱛᱟ ᱨᱮᱭᱟᱜ ᱨᱟᱭᱨᱤᱛ, ᱮᱱᱠᱷᱟᱱ ᱮᱴᱟᱜ ᱫᱷᱚᱨᱚᱢᱮ ᱟᱯᱱᱟᱨ ᱢᱟ᱾ ᱛᱮᱦᱮᱧ ᱡᱩᱫᱤ ᱫᱟᱜ ᱮ ᱫᱩᱞᱟ, ᱮᱱᱠᱷᱟᱱ ᱦᱤᱱᱫᱩ ᱫᱷᱚᱨᱚᱢ ᱨᱮ ᱪᱟᱞᱟᱜ ᱢᱟᱭ, ᱠᱷᱨᱤᱥᱴᱟᱱ ᱫᱷᱚᱨᱚᱢ ᱨᱮ ᱪᱟᱞᱟᱜ ᱢᱟᱭ᱾ ᱛᱮᱦᱮᱧ ᱥᱟᱨᱱᱟ ᱫᱷᱚᱨᱚᱢ ᱠᱟᱛᱷᱟ ᱢᱚᱪᱟ ᱠᱷᱚᱱ ᱟᱞᱚ ᱛᱟᱭ ᱚᱰᱚᱠᱚᱜ ᱢᱟ᱾ ᱡᱩᱫᱤ ᱥᱟᱨᱱᱟ ᱫᱷᱚᱨᱚᱢᱮᱢ ᱯᱨᱚᱪᱟᱨᱟ, ᱮᱱᱠᱷᱟᱱ ᱫᱚ ᱥᱟᱨᱱᱟ ᱫᱷᱚᱨᱚᱢ ᱨᱮ ᱢᱮᱱᱟᱜ ᱟᱠᱟᱫ ᱥᱟᱱᱟᱢ ᱞᱮᱠᱟᱱᱟᱜ ᱥᱮᱵᱟ ᱥᱮᱨᱣᱟ, ᱡᱟᱦᱟᱸ ᱞᱮᱠᱟ ᱥᱮᱫᱟᱭ ᱦᱟᱯᱲᱟᱢ ᱠᱷᱚᱱ ᱟᱵᱚᱣᱟᱜ ᱦᱮᱡ ᱟᱹᱜᱩ ᱟᱠᱟᱱᱟ, ᱱᱚᱝᱠᱟᱱᱟᱜ ᱠᱟᱹᱢᱤ ᱦᱚᱨᱟ ᱨᱮ ᱟᱢ ᱡᱚᱲᱟᱣᱮᱢ ᱛᱟᱦᱮᱱᱟ᱾ ᱟᱨ ᱡᱩᱫᱤ ᱱᱚᱣᱟ ᱠᱷᱚᱱ ᱵᱟᱦᱨᱮᱢ ᱠᱟᱹᱢᱤ ᱠᱟᱱᱟ, ᱮᱱᱠᱷᱟᱱ ᱫᱚ ᱟᱢ ᱟᱢᱛᱮ ᱥᱟᱦᱟ ᱡᱚᱝ ᱢᱮ᱾ ᱟᱨ ᱡᱚᱠᱷᱚᱱ ᱟᱞᱮ ᱟᱹᱫᱤᱵᱟᱹᱥᱤ ᱠᱚᱣᱟᱜ ᱢᱟᱭᱟᱝ ᱮᱢ ᱞᱚᱞᱚ ᱦᱚᱪᱚᱭᱟ, ᱮᱱᱠᱷᱟᱱ ᱟᱞᱮ ᱵᱟᱫᱽᱫᱷᱚ ᱠᱟᱛᱮ ᱛᱩᱞ ᱠᱟᱛᱮ ᱞᱮ ᱥᱟᱦᱟ ᱢᱮ ᱱᱚᱣᱟ ᱮᱨᱤᱭᱟ ᱠᱷᱚᱱ᱾ ᱚᱠᱟ ᱫᱤᱥᱚᱢ ᱨᱮᱢ ᱨᱟᱡᱟ, ᱨᱟᱡᱽ ᱢᱮ᱾ ᱛᱮᱦᱮᱧ ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ, ᱱᱚᱣᱟ ᱯᱚᱱᱚᱛ ᱨᱮᱫᱚ ᱟᱢ ᱫᱚ ᱵᱟᱞᱮ ᱨᱟᱡᱽ ᱦᱚᱪᱚ ᱟᱢᱟ᱾ ᱟᱫᱚ ᱱᱚᱜᱼᱚᱭ ᱱᱚᱣᱟ ᱠᱟᱛᱷᱟ ᱠᱚᱜᱮ ᱥᱟᱱᱟᱢ ᱵᱚᱱ ᱩᱭᱦᱟᱹᱨ ᱢᱟ᱾ ᱟᱹᱫᱤᱵᱟᱹᱥᱤ ᱠᱚ ᱡᱩᱫᱤ ᱵᱟᱧᱪᱟᱣ ᱥᱟᱱᱟ ᱵᱚᱱᱟ ᱟᱜᱟᱢ ᱫᱤᱱ ᱨᱮ, ᱟᱵᱚᱣᱟᱜ ᱨᱟᱭᱨᱤᱛ ᱵᱟᱧᱪᱟᱣ ᱥᱟᱱᱟ ᱵᱚᱱᱟ, ᱫᱷᱚᱨᱚᱢ ᱵᱟᱧᱪᱟᱣ ᱥᱟᱱᱟ ᱵᱚᱱᱟ, ᱮᱱᱠᱷᱟᱱ ᱱᱩᱠᱤᱱ ᱯᱟᱸᱡᱟ ᱵᱚᱱ ᱵᱷᱟᱜᱟᱜ ᱢᱟ, ᱱᱩᱠᱤᱱ ᱵᱚᱱ ᱵᱤᱨᱳᱫᱷ ᱠᱤᱱ ᱢᱟ᱾ ᱟᱨ ᱱᱩᱠᱤᱱ ᱡᱟᱦᱟᱸ ᱡᱟᱦᱟᱸ ᱨᱮᱠᱤᱱ ᱦᱤᱡᱩᱜᱼᱟ, ᱚᱱᱟ ᱡᱟᱭᱜᱟ ᱵᱚᱱ ᱥᱤᱞ ᱢᱟᱵᱚᱱ᱾ ᱛᱮᱦᱮᱧ ᱳᱰᱤᱥᱟ ᱯᱚᱱᱚᱛ ᱫᱚ ᱟᱹᱞᱤᱧ ᱞᱤᱧ ᱢᱮᱱᱮᱫᱼᱟ, ᱛᱮᱦᱮᱧ ᱠᱷᱚᱱ ᱫᱚ ᱱᱩᱠᱤᱱ ᱫᱚ ᱵᱟᱵᱚᱱ ᱵᱚᱞᱚ ᱦᱚᱪᱚ ᱟᱹᱠᱤᱱᱟ᱾ ᱟᱨ ᱥᱟᱱᱟᱢ ᱠᱚ ᱟᱹᱞᱤᱧ ᱯᱮ ᱜᱚᱲᱚ ᱟᱹᱞᱤᱧᱟ ᱢᱮᱱᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱴᱷᱮᱱ ᱡᱚᱦᱟᱨ᱾ ᱡᱚᱦᱟᱨ ᱜᱮ᱾ ᱟᱹᱞᱤᱧ ᱢᱚᱱᱳᱨᱚᱧᱡᱚᱱ ᱢᱩᱨᱢᱩ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱳᱰᱤᱥᱟ ᱯᱚᱱᱚᱛ ᱨᱟᱭᱨᱚᱝᱯᱩᱨ ᱨᱮᱱ ᱯᱟᱨᱥᱮᱛ᱾ ᱪᱟᱞᱟᱣᱮᱱ ᱵᱚᱸᱜᱟ 25 ᱢᱟᱹᱦᱤᱛ ᱦᱤᱞᱳᱜ ᱡᱟᱦᱟᱸ ᱠᱷᱚᱵᱚᱨ ᱯᱟᱥᱱᱟᱣ ᱞᱮᱱᱟ, ᱚᱱᱟ ᱟᱹᱰᱤ ᱫᱩᱠ ᱨᱮᱱᱟᱝ ᱠᱷᱚᱵᱚᱨ ᱠᱟᱱᱟ᱾ ᱡᱟᱦᱟᱸ ᱪᱮ ᱵᱟᱨᱭᱟ ᱢᱟᱹᱱᱢᱤ ᱡᱟᱦᱟᱸᱭ ᱨᱟᱡᱽᱱᱮᱛᱟ ᱞᱮᱠᱟ ᱛᱮᱠᱤᱱ ᱥᱚᱫᱚᱨᱚᱜ ᱠᱟᱱ, ᱩᱱᱠᱤᱱ ᱟᱵᱚ ᱡᱟᱹᱛᱤ, ᱥᱟᱶᱛᱟ ᱟᱨ ᱫᱷᱚᱨᱚᱢ ᱵᱤᱨᱩᱫᱷ ᱛᱮ ᱵᱷᱟᱨᱚᱛ ᱥᱚᱨᱠᱟᱨ ᱟᱨ ᱱᱚᱰᱮ ᱟᱵᱚ ᱯᱚᱱᱚᱛ ᱥᱚᱨᱠᱟᱨ ᱴᱷᱮᱱ ᱪᱤᱴᱷᱤ ᱥᱟᱠᱟᱢ ᱠᱤᱱ ᱠᱩᱞ ᱟᱠᱟᱫᱼᱟ ᱡᱮ ᱟᱹᱫᱤᱵᱟᱹᱥᱤ ᱠᱚᱫᱚ ᱟᱠᱚᱣᱟᱜ ᱡᱟᱹᱛᱤ ᱥᱟᱶᱛᱟ, ᱟᱠᱚᱣᱟᱜ ᱡᱟᱦᱟᱸ ᱥᱟᱢᱟᱡᱤᱠ ᱵᱮᱵᱚᱥᱛᱷᱟ ᱛᱟᱵᱚ ᱢᱮᱱᱟᱜᱼᱟ, ᱚᱱᱟ ᱫᱚ ᱴᱷᱤᱠ ᱵᱟᱝ ᱪᱟᱹᱞᱩᱜ ᱠᱟᱱᱟ ᱢᱮᱱᱛᱮ᱾ ᱟᱫᱚ ᱱᱚᱣᱟ ᱫᱚ ᱟᱹᱠᱤᱱ ᱱᱤᱡᱮ ᱠᱩᱞᱤᱜ ᱫᱚᱨᱠᱟᱨ ᱡᱮ ᱛᱤᱱᱟᱹᱝ ᱯᱤᱲᱦᱤ ᱵᱟᱝ ᱯᱤᱲᱦᱤ ᱠᱷᱚᱱ ᱟᱵᱚᱣᱟᱜ ᱪᱟᱹᱞᱩ ᱟᱹᱜᱩ ᱟᱠᱟᱱ ᱱᱚᱣᱟ ᱟᱹᱨᱤᱪᱟᱹᱞᱤ, ᱨᱟᱭᱨᱤᱛ, ᱵᱚᱸᱜᱟ ᱵᱩᱨᱩ ᱟᱨ ᱟᱵᱚᱣᱟᱜ ᱡᱟᱦᱟᱸ ᱥᱟᱢᱟᱡᱤᱠ ᱵᱮᱵᱚᱥᱛᱷᱟ, ᱱᱚᱣᱟ ᱫᱚ ᱟᱹᱠᱤᱱ ᱠᱤᱱ ᱵᱟᱲᱟᱭᱟ ᱪᱮ ᱵᱟᱝᱟ ᱡᱮ ᱱᱚᱣᱟ ᱫᱚ ᱟᱹᱜᱤᱞ ᱦᱟᱯᱲᱟᱢ ᱠᱚᱣᱟᱜ ᱛᱟᱲᱟᱢ ᱦᱚᱨ ᱰᱟᱦᱟᱨ ᱠᱟᱱᱟ᱾ ᱟᱨ ᱚᱱᱟ ᱛᱟᱲᱟᱢ ᱦᱚᱨ ᱰᱟᱦᱟᱨ ᱨᱮᱜᱮ ᱟᱵᱚ ᱟᱹᱫᱤᱵᱟᱹᱥᱤ ᱠᱚ ᱱᱤᱛ ᱦᱟᱹᱵᱤᱡ ᱢᱮᱱᱟᱜ ᱟᱠᱟᱫ ᱵᱚᱱᱟ᱾ ᱡᱮᱢᱚᱱ ᱟᱵᱚᱣᱟᱜ ᱡᱟᱹᱛᱤ, ᱥᱟᱶᱛᱟ, ᱫᱷᱚᱨᱚᱢ ᱨᱮᱱᱟᱝ ᱱᱚᱣᱟ ᱫᱚ ᱟᱹᱰᱤ ᱢᱟᱨᱟᱝ ᱩᱯᱨᱩᱢ ᱠᱟᱱᱟ᱾ ᱱᱚᱣᱟ ᱥᱤᱧᱚᱛ ᱫᱤᱥᱚᱢ ᱨᱮ ᱡᱚᱛᱚ ᱢᱟᱱᱣᱟ ᱠᱚᱣᱟᱜ ᱜᱮ ᱦᱚᱠ ᱢᱮᱱᱟᱜᱼᱟ ᱡᱮ ᱡᱟᱦᱟᱨᱟᱜ ᱡᱟᱹᱛᱤ, ᱥᱟᱶᱛᱟ, ᱫᱷᱚᱨᱚᱢ ᱨᱮᱱᱟᱝ ᱩᱯᱨᱩᱢ ᱵᱟᱧᱪᱟᱣ ᱫᱚᱦᱚ ᱞᱟᱹᱜᱤᱫ᱾ ᱟᱨ ᱱᱚᱣᱟ ᱥᱤᱧᱚᱛ ᱫᱤᱥᱚᱢ ᱨᱮ ᱱᱚᱝᱠᱟᱱ ᱢᱟᱱᱣᱟ ᱦᱚᱸ ᱢᱮᱱᱟᱜ ᱠᱚᱣᱟ, ᱡᱟᱦᱟᱸᱭ ᱪᱮ ᱟᱠᱚᱣᱟᱜ ᱱᱤᱡᱚᱨᱟᱜ ᱯᱷᱟᱭᱫᱟ ᱠᱷᱟᱹᱛᱤᱨ ᱟᱵᱚ ᱡᱟᱹᱛᱤ ᱥᱟᱶᱛᱟ ᱨᱮᱠᱚ ᱵᱚᱰᱮᱭᱮᱜᱼᱟ ᱟᱨ ᱮᱴᱟᱜ ᱦᱚᱨ ᱛᱮᱠᱚ ᱟᱹᱭᱩᱨᱮᱫ ᱠᱚᱣᱟ᱾ ᱟᱫᱚ ᱱᱚᱣᱟ ᱛᱮᱜᱮ ᱚᱱᱠᱟᱱ ᱢᱟᱱᱣᱟ ᱫᱚ ᱟᱵᱚ ᱵᱚ ᱞᱟᱹᱭ ᱥᱟᱰᱮᱭᱟᱠᱤᱱ ᱠᱟᱱᱟ ᱡᱮ ᱱᱚᱝᱠᱟ ᱢᱟᱱᱮ ᱟᱞᱚᱠᱤᱱ ᱨᱤᱠᱟᱹᱭ ᱢᱟ᱾ ᱟᱨ ᱡᱩᱫᱤ ᱱᱚᱝᱠᱟ ᱜᱮ ᱡᱟᱹᱛᱤ ᱥᱟᱶᱛᱟ ᱵᱚᱰᱮ ᱞᱟᱹᱜᱤᱫ ᱠᱤᱱ ᱨᱤᱠᱟᱹᱭᱟ, ᱮᱱᱠᱷᱟᱱ ᱡᱟᱦᱟᱸ ᱜᱮ ᱟᱵᱚ ᱟᱹᱫᱤᱵᱟᱹᱥᱤ ᱠᱚ ᱢᱮᱱᱟᱜ ᱵᱚᱱ, ᱡᱚᱛᱚ ᱦᱚᱲ ᱴᱷᱮᱱ ᱞᱤᱧ ᱱᱮᱦᱚᱨᱚᱜᱼᱟ, ᱱᱚᱝᱠᱟᱱ ᱠᱚᱫᱚ ᱵᱚ ᱡᱟᱸᱜᱮ ᱫᱟᱨᱟᱢ ᱠᱚᱢᱟ᱾ ନମସ୍କାର, ମୁଁ ହେଉଛି ମୟୂରଭଞ୍ଜ ଆଦିବାସୀ ହୋ ସମାଜ କମିଟିର ଜିଲ୍ଲା ପ୍ରେସିଡେଣ୍ଟ ମଟକା ବିରୁଆ। ତ ଆଜି ଆମେ ଏଇ ଆସେକାଠାରେ ଆମେ ଗୋଟେ ପ୍ରସ୍ତୁତି ବୈଠକ ବସିଛୁ। ସମସ୍ତ ସଂଗଠନର ମୁଖିଆ ବୃନ୍ଦମାନେ ସମସ୍ତେ ଉପସ୍ଥିତ ଅଛୁ ଯେ ଆମକୁ ଏତିକି ଦୁଃଖ ଲାଗୁଛି, ଗତ 25 ତାରିଖ ଦିନ ଯେଉଁ 2 ଜଣ ଆମର ନେତା ଯେ ଆଦିବାସୀ ବିରୋଧରେ ଯେଉଁ କଥା ଉଠେଇଥିଲେ, ଆଦିବାସୀମାନଙ୍କର ପରମ୍ପରା ଏବଂ ତାଙ୍କର ଚାଲିଚଳନ ଏବଂ ଆଦିବାସୀମାନଙ୍କ ଉପରେ, ଆଦିବାସୀଙ୍କ ନାଁରେ ଯେଉଁ ପରମ୍ପରାକୁ ଉଚ୍ଛେଦ କରିବା ପାଇଁ, ପରମ୍ପରାକୁ ଲୋପ କରିବା ପାଇଁ ଯେଉଁ କଥାଟି କହୁଛନ୍ତି, ଏଇଟା ତ ଠିକ୍ ନୁହଁ। ଏଇଟା ତ ଆଜି ନୁହେଁ, ଏଟା ତ ଦୀର୍ଘ ବର୍ଷ, ଦୀର୍ଘ ଲକ୍ଷ ଲକ୍ଷ ବର୍ଷ ଆଗରୁ ଆମର ପରମ୍ପରାଟା ବଞ୍ଚି ଆସିଛି। ଏଟାକୁ ଆଜି ଯଦି ଏଇ ଭାରତ ସରକାର ଆଜି ସ୍ୱାଧୀନତା 75 ବର୍ଷ ପରେ ଯଦି ଏଟାକୁ ଉଚ୍ଛେଦ କରାଯାଏ, ତାହେଲେ କେମିତି ଆମେ କି ଭାରତର ଅଧିକାର ନାହିଁ କି? ସେଇ ହିସାବରେ ଯଦି ଏହାକୁ ସେମାନେ ଯଦି ଆମ ପାଖରେ କ୍ଷମା ନ ମାଗନ୍ତି, ତାହେଲେ ଆମେ ରାଜରାସ୍ତାକୁ ଓହ୍ଲେଇବା ପାଇଁ ବାଧ୍ୟ ବୋଲି ମୁଁ କହୁଛି। To haga ando misi ko goto 25 tarik musing abu baro abu neta king, ᱢᱚᱨᱚᱰᱟ ᱵᱤᱫᱷᱟᱭᱚᱠ ᱮᱱᱮᱛᱮ ᱟᱸᱰᱚ ᱥᱟᱞᱠᱷᱟᱱ ᱢᱩᱨᱢᱩ ᱛᱤᱠᱤᱱ ᱠᱤᱱ ᱠᱟᱡᱤ ᱞᱮᱫ ᱛᱟᱭ ᱠᱤᱱᱟ ᱡᱮ ᱟᱹᱫᱤᱵᱟᱹᱥᱤ ᱠᱚᱣᱟᱜ ᱯᱚᱨᱚᱢᱯᱚᱨᱟ, ᱟᱹᱫᱤᱵᱟᱹᱥᱤ ᱠᱚᱣᱟᱜ ᱢᱟᱱᱮ ᱨᱤᱛᱤ ᱨᱤᱣᱟᱡᱽ ᱠᱚ ᱥᱚᱵᱮᱱ ᱱᱮᱱᱟ ᱠᱚ ᱞᱚᱯᱚᱜ ᱠᱟ ᱢᱮᱱᱛᱮ ᱟᱹᱠᱤᱱ ᱠᱤᱱ ᱠᱟᱡᱤ ᱞᱮᱫ ᱛᱟᱭ ᱠᱤᱱᱟ᱾ ᱠᱤᱱᱛᱩ ᱱᱮᱱᱟ ᱫᱚ ᱠᱟ ᱪᱮᱦᱨᱟᱣ ᱠᱟᱱᱟ᱾ ᱡᱩᱫᱤ ᱱᱤᱠᱤᱱ ᱱᱮᱞᱠᱟ ᱠᱤᱱ ᱠᱟᱡᱤᱭᱮ, ᱮᱱ ᱫᱚ ᱦᱤᱡᱩᱜ ᱠᱟᱱ ᱫᱤᱱ ᱨᱮ ᱟᱵᱚ ᱟᱜᱼᱥᱟᱨ ᱠᱟᱹᱯᱤ ᱥᱟᱵ ᱠᱟᱛᱮ ᱟᱹᱠᱤᱱᱟᱜ ᱵᱤᱨᱳᱫᱷ ᱨᱮ ᱟᱵᱚ ᱞᱟᱲᱟᱭ ᱛᱮᱵᱚ ᱚᱞ ᱢᱮᱱᱛᱮ ᱟᱹᱞᱤᱧ ᱞᱤᱧ ᱠᱟᱡᱤ ᱛᱮᱱᱮ᱾ ᱱᱤᱢᱱᱟᱹᱝ ᱜᱮ ᱠᱟᱡᱤ ᱠᱮᱛᱮ ᱥᱟᱱᱟᱢ ᱠᱚᱜᱮ ᱟᱹᱞᱤᱧ ᱯᱮ ᱛᱮ ᱡᱚᱦᱟᱨ᱾